আমি উচ্চ মাধ্যমিক পাস করেছি। আর আমার বাবা নেই, আমার মা আমাকে একা পড়াশোনা শিখিয়েছে। যখন কাজ থেকে ছুটি করে আসতাম, তখন সন্ধ্যাবেলা কাজ সেরে সব দিয়ে পড়াশোনা করতাম। ᱵᱮᱝᱜᱚᱞ ᱯᱚᱱᱚᱛ ᱵᱤᱨᱵᱷᱩᱢ ᱦᱚᱱᱚᱛ ᱨᱮᱭᱟᱜ ᱢᱤᱫᱴᱟᱝ ᱦᱩᱰᱤᱧ ᱦᱩᱰᱤᱧ ᱥᱟᱱᱛᱟᱲ ᱟᱹᱛᱩ ᱨᱮᱱᱟᱜ ᱠᱷᱚᱵᱚᱨ ᱟᱸᱡᱚᱢ ᱠᱟᱛᱮ ᱟᱯᱮ ᱦᱚᱸᱯᱮ ᱦᱟᱦᱟᱲᱟᱜᱼᱟ, ᱡᱟᱦᱟᱸ ᱨᱮᱫᱚ ᱵᱟᱨᱭᱟ ᱥᱟᱱᱛᱟᱲ ᱠᱩᱲᱤ ᱜᱤᱫᱽᱨᱟᱹ ᱟᱹᱰᱤ ᱢᱟᱨᱟᱝ ᱫᱟᱹᱭᱠᱟᱹ ᱠᱤᱱ ᱛᱮᱭᱟᱨ ᱟᱠᱟᱫᱟ᱾ ᱥᱟᱱᱛᱤᱱᱤᱠᱮᱛᱚᱱ ᱨᱮᱭᱟᱜ ᱢᱤᱫᱴᱟᱝ ᱦᱩᱰᱤᱧ ᱦᱩᱰᱤᱧ ᱥᱟᱱᱛᱟᱲ ᱟᱹᱛᱩ ᱥᱟᱦᱮᱵᱰᱟᱸᱜᱟ᱾ ᱥᱟᱦᱮᱵᱰᱟᱸᱜᱟ ᱟᱹᱛᱩ ᱨᱮ ᱱᱤᱭᱟᱹ ᱫᱷᱟᱣ ᱯᱩᱭᱞᱩ ᱩᱪᱪᱚ ᱢᱟᱫᱽᱫᱷᱚᱢᱤᱠ ᱥᱮ ᱦᱟᱭᱟᱨ ᱥᱮᱠᱮᱱᱰᱟᱨᱤ ᱮᱢ ᱠᱟᱛᱮ ᱯᱟᱥ ᱠᱮᱫᱟ ᱠᱤᱱ ᱵᱟᱨᱭᱟ ᱠᱩᱲᱤ ᱜᱤᱫᱽᱨᱟᱹ᱾ ᱢᱟᱴᱷ ᱠᱟᱹᱢᱤ ᱥᱟᱶ ᱥᱟᱶᱛᱮ ᱥᱠᱩᱞ ᱦᱚᱸᱠᱤᱱ ᱪᱟᱞᱟᱣ ᱟᱠᱟᱱᱟ ᱱᱩᱠᱤᱱ ᱵᱟᱨᱭᱟ ᱠᱩᱲᱤ ᱜᱤᱫᱽᱨᱟᱹ᱾ ᱦᱩᱰᱤᱧ ᱩᱢᱮᱨ ᱨᱮᱜᱮ ᱟᱯᱟᱛ ᱠᱤᱱ ᱟᱫ ᱟᱠᱟᱫᱮᱭᱟ᱾ ᱜᱚᱜᱚ ᱥᱟᱶᱛᱮ ᱵᱟᱹᱫ ᱵᱟᱹᱭᱦᱟᱹᱲ ᱨᱮᱱᱟᱜ ᱦᱚᱸᱠᱤᱱ ᱠᱟᱹᱢᱤᱭᱟ ᱟᱨ ᱚᱱᱟ ᱛᱟᱞᱟ ᱨᱮᱜᱮ ᱚᱠᱛᱚ ᱧᱟᱢ ᱠᱟᱛᱮ ᱠᱤᱱ ᱚᱞᱚᱜ ᱯᱟᱲᱦᱟᱜᱼᱟ᱾ বাবা নেই, আমার মা আমাকে একা পড়াশোনা শিখিয়েছে। যখন কাজ থেকে ছুটি করে আসতাম, তখন সন্ধ্যাবেলা কাজ সেরে সব দিয়ে পড়াশোনা করতাম। আজকে অনেক খুশি, তোমাদের সহযোগিতার জন্য আমি ওই পরীক্ষা পাশ করতে পারলাম। ᱱᱚᱣᱟ ᱢᱟᱲᱟᱝ ᱚᱱᱟ ᱟᱹᱛᱩ ᱨᱮ ᱢᱟᱫᱽᱫᱷᱚᱢᱤᱠ ᱦᱚᱸ ᱚᱠᱚᱭ ᱦᱚᱸ ᱵᱟᱝ ᱠᱚ ᱯᱟᱥ ᱟᱠᱟᱫᱟ᱾ ᱩᱱᱠᱤᱱ ᱜᱮ ᱵᱟᱨᱭᱟ ᱠᱩᱲᱤ ᱜᱤᱫᱽᱨᱟᱹ ᱠᱟᱱᱟ ᱠᱤᱱ, ᱡᱟᱦᱟᱸᱭ ᱫᱚ ᱚᱱᱟ ᱟᱹᱛᱩ ᱨᱮ ᱯᱩᱭᱞᱩ ᱫᱷᱟᱣ ᱢᱟᱫᱽᱫᱷᱚᱢᱤᱠ ᱠᱤᱱ ᱯᱟᱥ ᱟᱠᱟᱫᱟ ᱟᱨ ᱱᱤᱛᱚᱜ ᱩᱱᱠᱤᱱ ᱫᱚ ᱦᱟᱭᱟᱨ ᱥᱮᱠᱮᱱᱰᱟᱨᱤ ᱠᱤᱱ ᱯᱟᱥ ᱠᱮᱫᱟ᱾ ᱩᱱᱠᱤᱱ ᱠᱩᱲᱤ ᱜᱤᱫᱽᱨᱟᱹ ᱦᱟᱜ ᱧᱩᱛᱩᱢ ᱫᱚ ᱥᱩᱢᱤᱛᱨᱟ ᱴᱩᱰᱩ ᱟᱨ ᱵᱟᱥᱚᱱᱛᱤ ᱴᱩᱰᱩ᱾ ᱩᱱᱠᱤᱱ ᱧᱮᱞ ᱛᱮᱜᱮ ᱟᱹᱛᱩ ᱨᱮᱱ ᱟᱨᱦᱚᱸ ᱦᱩᱰᱤᱧ ᱦᱩᱰᱤᱧ ᱜᱤᱫᱽᱨᱟᱹ ᱠᱚ ᱚᱞᱚᱜ ᱯᱟᱲᱦᱟᱣ ᱪᱮᱛᱟᱱ ᱫᱩᱞᱟᱹᱲ ᱥᱤᱨᱡᱟᱹᱣ ᱟᱠᱟᱱ ᱛᱟᱠᱚᱣᱟ᱾ ᱛᱚᱵᱮ ᱩᱱᱠᱤᱱᱟᱜ ᱱᱚᱣᱟ ᱛᱟᱲᱟᱢ ᱰᱟᱦᱟᱨ ᱟᱞᱜᱟ ᱵᱟᱝ ᱛᱟᱦᱮᱸ ᱠᱟᱱᱟ᱾ ᱱᱚᱣᱟ ᱠᱚ ᱠᱟᱛᱷᱟ ᱞᱟᱹᱭ ᱪᱟᱞᱟᱣ ᱠᱟᱛᱮ ᱦᱤᱰᱤᱨ ᱦᱤᱰᱤᱨ ᱢᱮᱫ ᱫᱟᱜ ᱡᱚᱨᱚᱜ ᱠᱟᱱᱟ ᱥᱩᱢᱤᱛᱨᱟ ᱟᱨ ᱵᱟᱥᱚᱱᱛᱤᱭᱟᱜ᱾ ᱟᱹᱛᱩ ᱨᱮ ᱦᱩᱰᱤᱧ ᱩᱢᱮᱨ ᱨᱮ ᱵᱟᱯᱞᱟ ᱵᱚᱱᱫᱷ ᱟᱨ ᱦᱩᱰᱤᱧ ᱜᱤᱫᱽᱨᱟᱹ ᱠᱚ ᱡᱟᱛᱮ ᱠᱚ ᱚᱞᱚᱜ ᱯᱟᱲᱦᱟᱜ ᱢᱟ, ᱚᱱᱟ ᱜᱮ ᱡᱚᱥ ᱠᱟᱱ ᱛᱟᱹᱠᱤᱱᱟ ᱱᱩᱠᱤᱱ ᱵᱟᱨᱭᱟ ᱠᱩᱲᱤ ᱜᱤᱫᱽᱨᱟᱹ ᱦᱟᱜ᱾ ᱥᱟᱱᱛᱤᱱᱤᱠᱮᱛᱚᱱ ᱛᱷᱟᱱᱟ ᱨᱮᱭᱟᱜ ᱥᱟᱱᱛᱟᱲ ᱟᱹᱛᱩ ᱥᱟᱦᱮᱵᱰᱟᱸᱜᱟ᱾ ᱱᱚᱣᱟ ᱟᱹᱛᱩ ᱨᱮ ᱡᱟᱹᱥᱛᱤ ᱠᱟᱭᱛᱮ ᱚᱲᱟᱜ ᱜᱮ ᱦᱟᱥᱟ ᱨᱮᱭᱟᱜ᱾ ᱚᱠᱚᱭ ᱦᱚᱸ ᱵᱟᱝ ᱠᱚ ᱧᱟᱢ ᱟᱠᱟᱫᱟ ᱥᱚᱨᱠᱟᱨᱤ ᱟᱵᱟᱥ ᱡᱳᱡᱚᱱᱟ ᱨᱮᱭᱟᱜ ᱚᱲᱟᱜ᱾ ᱵᱟᱹᱱᱩᱜᱼᱟ ᱱᱟᱯᱟᱭ ᱧᱩ ᱫᱟᱜ ᱨᱮᱱᱟᱜ ᱵᱚᱱᱫᱮᱡ ᱦᱚᱸ᱾ ᱜᱚᱴᱟ ᱟᱹᱛᱩ ᱨᱮ ᱢᱤᱫᱴᱟᱝ ᱜᱮ ᱴᱤᱭᱩᱵᱚᱭᱮᱞ ᱢᱮᱱᱟᱜᱼᱟ᱾ ᱟᱹᱛᱩ ᱨᱮᱱᱟᱜ ᱰᱟᱦᱟᱨ ᱦᱚᱸ ᱨᱟᱹᱯᱩᱫ ᱜᱮᱭᱟ᱾ ᱟᱹᱛᱩ ᱨᱮ ᱵᱟᱹᱱᱩᱜ ᱟᱱᱟ ᱥᱠᱩᱞ᱾ ᱢᱮᱱᱟᱜᱼᱟ ᱢᱤᱫᱴᱟᱝ ᱥᱤᱥᱩ ᱥᱤᱠᱠᱷᱟ ᱠᱮᱱᱫᱨᱚ᱾ ᱢᱮᱱᱠᱷᱟᱱ ᱚᱱᱟ ᱟᱹᱛᱩ ᱨᱮ ᱜᱤᱨᱟᱹᱵᱟᱹᱥᱤ ᱠᱟᱛᱮ ᱢᱮᱱᱟᱜ ᱠᱚᱣᱟ 46 ᱜᱚᱴᱟᱝ ᱜᱷᱟᱨᱚᱸᱡᱽ᱾ ᱩᱛᱱᱟᱹᱣ ᱨᱮᱱᱟᱜ ᱢᱟᱨᱥᱟᱞ ᱵᱟᱝ ᱥᱮᱴᱮᱨ ᱟᱠᱟᱱ ᱟᱹᱛᱩ ᱠᱷᱚᱱ ᱱᱤᱭᱟᱹ ᱫᱷᱟᱣ ᱦᱟᱭᱟᱨ ᱥᱮᱠᱮᱱᱰᱟᱨᱤ ᱢᱮᱱᱫᱚ ᱩᱪᱪᱚ ᱢᱟᱫᱽᱫᱷᱚᱢᱤᱠ ᱯᱚᱨᱤᱠᱠᱷᱟ ᱨᱮ ᱯᱟᱥ ᱠᱮᱫᱟ ᱠᱤᱱ ᱵᱳᱞᱯᱩᱨ ᱥᱟᱱᱛᱤᱱᱤᱠᱮᱛᱚᱱ ᱟᱥᱨᱚᱢ ᱵᱤᱫᱽᱫᱟᱞᱚᱭ ᱨᱮᱱ ᱵᱟᱨᱭᱟ ᱯᱟᱹᱴᱷᱩᱣᱟᱹ ᱵᱟᱥᱚᱱᱛᱤ ᱴᱩᱰᱩ ᱟᱨ ᱥᱩᱢᱤᱛᱨᱟ ᱴᱩᱰᱩ᱾ ᱵᱟᱰᱟᱭ ᱛᱮᱱᱟᱜ ᱞᱟᱹᱠ ᱠᱟᱱᱟ, ᱱᱚᱣᱟ ᱵᱤᱨᱵᱷᱩᱢ ᱡᱮᱞᱟ ᱨᱮᱜᱮ ᱢᱮᱱᱟᱜᱼᱟ ᱠᱮᱱᱫᱨᱤᱭᱚ ᱵᱤᱥᱥᱚᱵᱤᱫᱽᱫᱟᱞᱚᱭ ᱵᱤᱥᱥᱚ ᱵᱷᱟᱨᱚᱛᱤ, ᱵᱤᱥᱥᱚ ᱵᱟᱝᱞᱟ ᱵᱤᱥᱥᱚᱵᱤᱫᱽᱫᱟᱞᱚᱭ ᱥᱟᱶᱛᱮ ᱟᱨᱦᱚᱸ ᱟᱹᱰᱤ ᱟᱭᱢᱟ ᱠᱚᱞᱮᱡᱽ᱾ ᱥᱤᱞᱯᱚ, ᱥᱤᱠᱠᱷᱟ, ᱥᱚᱝᱥᱠᱨᱤᱛᱤ ᱨᱮᱱᱟᱜ ᱢᱤᱫᱴᱟᱝ ᱢᱟᱨᱟᱝ ᱡᱟᱭᱜᱟ ᱠᱟᱱᱟ ᱵᱳᱞᱯᱩᱨ ᱥᱟᱱᱛᱤᱱᱤᱠᱮᱛᱚᱱ᱾ ᱢᱮᱱᱠᱷᱟᱱ ᱵᱤᱥᱥᱚ ᱵᱷᱟᱨᱚᱛᱤ ᱠᱷᱚᱱ ᱢᱟᱛᱨᱚ 4 ᱠᱤᱞᱳᱢᱤᱴᱟᱨ ᱥᱟᱺᱜᱤᱧ ᱨᱮ ᱢᱤᱫᱴᱟᱝ ᱟᱹᱛᱩ ᱨᱮ ᱥᱤᱠᱷᱱᱟᱹᱛ ᱨᱮᱱᱟᱜ ᱢᱟᱨᱥᱟᱞ ᱥᱮᱴᱮᱨᱮᱱᱟ ᱱᱩᱱᱟᱹᱜ ᱫᱤᱱ ᱛᱟᱭᱚᱢ᱾ ᱛᱟᱣ ᱟᱨᱦᱚᱸ ᱱᱩᱠᱤᱱ ᱵᱟᱨᱭᱟ ᱯᱟᱹᱴᱷᱩᱣᱟᱹ ᱠᱩᱲᱤ ᱜᱤᱫᱽᱨᱟᱹ ᱦᱟᱜ ᱛᱤ ᱥᱟᱵ ᱠᱟᱛᱮ, ᱡᱟᱦᱟᱸ ᱫᱚ ᱢᱤᱫᱴᱟᱝ ᱟᱹᱰᱤ ᱢᱟᱨᱟᱝ ᱫᱟᱹᱭᱠᱟᱹ ᱠᱟᱱᱟ᱾ ᱱᱩᱠᱤᱱ ᱵᱟᱨᱭᱟ ᱠᱩᱲᱤ ᱜᱤᱫᱽᱨᱟᱹ ᱦᱟᱜ ᱥᱟᱯᱷᱚᱞᱞᱚ ᱠᱷᱟᱹᱛᱤᱨ ᱡᱟᱦᱟᱸᱭᱟᱜ ᱧᱩᱛᱩᱢ ᱵᱟᱝ ᱞᱟᱹᱭ ᱞᱮᱠᱷᱟᱱ ᱜᱮ ᱵᱟᱝ ᱜᱟᱱᱚᱜᱼᱟ, ᱩᱱᱤ ᱫᱚ ᱦᱩᱭᱩᱜ ᱠᱟᱱᱟᱭ ᱢᱟᱪᱮᱛ ᱵᱩᱫᱽᱫᱷᱤᱥᱥᱚᱨ ᱢᱚᱱᱰᱚᱞ᱾ ᱵᱩᱫᱽᱫᱷᱤᱥᱥᱚᱨ ᱢᱚᱱᱰᱚᱞᱟᱜ ᱚᱲᱟᱜ ᱫᱚ ᱵᱳᱞᱯᱩᱨ ᱨᱚᱡᱚᱛᱯᱩᱨ ᱟᱹᱛᱩ ᱨᱮᱭᱟᱜ ᱯᱩᱨᱵᱚ ᱵᱟᱦᱟᱫᱩᱨᱯᱩᱨ ᱨᱮ᱾ ᱩᱱᱤᱭᱟᱜ ᱚᱲᱟᱜ ᱠᱷᱚᱱ ᱥᱟᱦᱮᱵᱰᱟᱸᱜᱟ ᱟᱹᱛᱩ ᱨᱮᱭᱟᱜ ᱰᱤᱥᱴᱮᱱᱥ ᱯᱨᱟᱭ 12 ᱠᱤᱞᱳᱢᱤᱴᱟᱨ᱾ ᱵᱮᱜᱚᱨ ᱠᱟᱹᱣᱰᱤ ᱛᱮ ᱫᱤᱱ ᱦᱤᱞᱳᱜ 12 ᱠᱤᱞᱳᱢᱤᱴᱟᱨ ᱪᱟᱞᱟᱣ ᱠᱟᱛᱮ ᱥᱟᱦᱮᱵᱰᱟᱸᱜᱟ ᱟᱹᱛᱩ ᱨᱮᱱ ᱨᱮᱸᱜᱮᱡ ᱱᱟᱪᱟᱨ ᱜᱷᱟᱨᱚᱸᱡᱽ ᱨᱮᱱ ᱜᱤᱫᱽᱨᱟᱹ ᱠᱚᱭ ᱯᱟᱲᱦᱟᱣ ᱟᱠᱟᱫ ᱠᱚᱣᱟ ᱢᱟᱪᱮᱛ ᱵᱩᱫᱽᱫᱷᱤᱥᱥᱚᱨ ᱢᱚᱱᱰᱚᱞ᱾ ᱟᱨ ᱛᱮᱦᱮᱧ ᱢᱟᱪᱮᱛ ᱵᱩᱫᱽᱫᱷᱤᱥᱥᱚᱨ ᱢᱚᱱᱰᱚᱞ ᱟᱹᱛᱩ ᱨᱮᱱ ᱥᱟᱱᱟᱢ ᱦᱚᱲ ᱠᱚ ᱥᱟᱨᱦᱟᱣ ᱮ ᱠᱟᱱᱟ᱾ ᱥᱩᱢᱤᱛᱨᱟ ᱟᱨ ᱵᱟᱥᱚᱱᱛᱤ ᱦᱩᱰᱤᱧ ᱩᱢᱮᱨ ᱨᱮᱜᱮ ᱟᱹᱠᱤᱱ ᱨᱮᱱ ᱟᱯᱟᱛ ᱠᱤᱱ ᱟᱫ ᱟᱠᱟᱫᱮᱭᱟ᱾ ᱵᱟᱱᱟ ᱦᱚᱲ ᱨᱮᱱ ᱮᱸᱜᱟᱛᱟᱜ ᱧᱩᱛᱩᱢ ᱜᱮ ᱞᱚᱠᱠᱷᱤ ᱴᱩᱰᱩ, ᱡᱟᱦᱟᱸ ᱠᱷᱟᱹᱛᱤᱨ ᱨᱮᱸᱜᱮᱡ ᱱᱟᱪᱟᱨ ᱜᱷᱟᱨᱚᱸᱡᱽ ᱨᱮ ᱥᱚᱝᱥᱟᱨ ᱪᱟᱞᱟᱣ ᱞᱟᱹᱜᱤᱫ ᱩᱱᱠᱤᱱ ᱵᱟᱹᱫ ᱵᱟᱹᱭᱦᱟᱹᱲ ᱨᱮᱦᱚᱸ ᱠᱟᱹᱢᱤ ᱦᱩᱭ ᱟᱠᱟᱱ ᱛᱟᱹᱠᱤᱱᱟ ᱟᱹᱠᱤᱱ ᱨᱮᱱ ᱜᱚᱜᱚ ᱥᱟᱶᱛᱮ᱾ ᱟᱨ ᱚᱱᱟ ᱛᱟᱞᱟ ᱨᱮᱜᱮ ᱟᱹᱠᱤᱱᱟᱜ ᱚᱞᱚᱜ ᱯᱟᱲᱦᱟᱣ ᱦᱚᱸᱠᱤᱱ ᱛᱚᱨᱟᱣ ᱟᱠᱟᱫᱟ᱾ ᱱᱤᱭᱟᱹ ᱫᱷᱟᱣ ᱩᱪᱪᱚ ᱢᱟᱫᱽᱫᱷᱚᱢᱤᱠ ᱨᱮᱱᱟᱜ ᱵᱤᱰᱟᱹᱣ ᱨᱮ ᱵᱟᱥᱚᱱᱛᱤ ᱧᱟᱢ ᱟᱠᱟᱫᱟᱭ 229 ᱟᱨ ᱥᱩᱢᱤᱛᱨᱟᱭ ᱧᱟᱢ ᱟᱠᱟᱫᱟ 219᱾ ᱩᱱᱠᱤᱱ ᱧᱮᱞ ᱠᱟᱛᱮ ᱟᱹᱛᱩ ᱨᱮᱱ ᱟᱨᱦᱚᱸ ᱦᱩᱰᱤᱧ ᱜᱤᱫᱽᱨᱟᱹ ᱠᱚ ᱚᱞᱚᱜ ᱯᱟᱲᱦᱟᱣ ᱪᱮᱛᱟᱱ ᱜᱚᱨᱚᱡᱽ ᱠᱚ ᱩᱫᱩᱜ ᱮᱫᱟ᱾ ᱩᱱᱠᱤᱱᱟᱜ ᱱᱩᱱᱟᱹᱜ ᱢᱟᱨᱟᱝ ᱥᱟᱯᱷᱚᱞᱞᱚ ᱛᱟᱭᱚᱢ ᱦᱚᱸ ᱩᱱᱠᱤᱱ ᱤᱫᱤ ᱠᱟᱛᱮ ᱡᱟᱦᱟᱸ ᱞᱮᱠᱟ ᱱᱤᱭᱩᱡᱽ ᱪᱮᱱᱮᱞ ᱨᱮ ᱱᱤᱭᱩᱡᱽ ᱵᱟᱝ ᱩᱫᱩᱜᱚᱜ ᱠᱟᱱᱟ᱾ ᱱᱤᱛᱚᱜ ᱫᱷᱟᱹᱵᱤᱡ ᱯᱨᱚᱥᱟᱥᱚᱱ ᱨᱮᱱ ᱢᱤᱫᱴᱟᱝ ᱟᱹᱢᱟᱹᱞᱤᱭᱟᱹ ᱦᱚᱸ ᱩᱱᱠᱤᱱ ᱴᱷᱮᱱ ᱵᱟᱝ ᱠᱚ ᱥᱮᱴᱮᱨ ᱟᱠᱟᱱᱟ᱾ ᱵᱟᱝ ᱠᱚ ᱥᱮᱴᱮᱨ ᱟᱠᱟᱱᱟ ᱥᱮᱬᱟ ᱥᱮᱬᱟ ᱴᱤᱵᱷᱤ ᱪᱮᱱᱮᱞ᱾ ᱢᱮᱱᱠᱷᱟᱱ ᱥᱩᱢᱤᱛᱨᱟ ᱟᱨ ᱵᱟᱥᱚᱱᱛᱤᱭᱟᱜ ᱱᱩᱱᱟᱹᱜ ᱢᱟᱨᱟᱝ ᱥᱟᱯᱷᱚᱞᱞᱚ ᱫᱟᱨᱟᱭ ᱠᱟᱱ ᱫᱤᱱ ᱨᱮᱱ ᱯᱚᱯᱚᱝᱲᱟ ᱠᱚ ᱞᱟᱹᱜᱤᱫ ᱛᱮ ᱟᱹᱰᱤ ᱢᱟᱨᱟᱝ ᱫᱟᱹᱭᱠᱟᱹ ᱠᱟᱱᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾